ᱟᱯᱮ ᱡᱚᱛᱚ ᱠᱚ ᱡᱤᱥᱩ ᱢᱟᱨᱟᱝ, ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱡ᱾ ᱟᱯᱮ ᱡᱚᱛᱚ ᱦᱚᱲ ᱱᱮᱯᱟᱞ, ᱵᱟᱝᱞᱟᱫᱮᱥ, ᱵᱷᱟᱨᱚᱛ ᱫᱤᱥᱚᱢ ᱠᱷᱚᱡ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱦᱳᱯ ᱯᱷᱚᱨ ᱥᱟᱱᱛᱟᱞ ᱨᱮᱯᱮ ᱡᱟᱨᱣᱟ ᱟᱠᱟᱱ, ᱟᱛᱟᱝ ᱫᱟᱨᱟᱢᱮᱫ ᱯᱮᱭᱟᱹᱧ᱾ ᱫᱮᱞᱟ ᱵᱚᱱ ᱠᱚᱭ ᱡᱚᱝᱟ ᱟᱨ ᱛᱮᱦᱮᱧᱟᱜ ᱵᱟᱭᱵᱮᱞ ᱥᱴᱟᱰᱤ ᱨᱮᱵᱚᱱ ᱥᱮᱞᱮᱫᱚᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ᱾ ᱯᱨᱚᱵᱷᱩ, ᱛᱮᱦᱮᱧᱟᱜ ᱫᱤᱱ ᱞᱟᱹᱜᱤᱫ ᱟᱢᱟᱜ ᱡᱤᱣᱮᱫ ᱠᱟᱛᱷᱟ ᱠᱚ ᱟᱸᱡᱚᱢ, ᱚᱱᱟᱨᱮ ᱪᱮᱫ ᱠᱚ ᱵᱷᱚᱨ ᱟᱱᱟᱜ ᱠᱟᱛᱷᱟ ᱠᱚ ᱢᱮᱱᱟᱜ, ᱟᱞᱮᱭᱟᱜ ᱢᱚᱱᱮ, ᱟᱞᱮᱭᱟᱜ ᱡᱤᱭᱚᱱ ᱪᱮᱫ ᱞᱮᱠᱟᱛᱮ ᱟᱢᱟᱜ ᱠᱟᱹᱢᱤ ᱞᱟᱹᱜᱤᱫ ᱞᱮ ᱥᱟᱯᱲᱟᱣ ᱫᱟᱲᱮᱭᱟᱜ, ᱚᱱᱟ ᱞᱟᱹᱜᱤᱫ ᱛᱮ ᱯᱨᱚᱵᱷᱩ ᱛᱮᱦᱮᱧᱮᱢ ᱢᱮᱛᱟᱣ ᱞᱮ ᱠᱟᱱ, ᱚᱱᱟ ᱞᱟᱹᱜᱤᱫ ᱛᱮᱞᱮ ᱟᱢ ᱴᱷᱮᱱ ᱞᱮ ᱥᱩᱨᱩᱜ ᱠᱟᱱᱟ᱾ ᱫᱮ ᱜᱚᱲᱚ ᱢᱮ ᱯᱨᱚᱵᱷᱩ, ᱟᱨ ᱟᱢᱟᱜ ᱵᱟᱧᱪᱟᱣ ᱨᱮᱭᱟᱜ ᱛᱤ ᱛᱮ ᱡᱚᱴᱮᱫ ᱞᱮᱢ, ᱡᱮᱢᱚᱱ ᱯᱨᱚᱵᱷᱩ ᱟᱢᱟᱜ ᱵᱷᱚᱨ ᱛᱮ ᱞᱮ ᱟᱞᱮᱭᱟᱜ ᱡᱤᱭᱚᱱ ᱨᱮᱞᱮ ᱟᱴᱠᱟᱨ ᱧᱟᱢ ᱫᱟᱲᱮᱭᱟᱜ᱾ ᱪᱟᱞᱟᱣᱮᱱ ᱫᱤᱱ ᱠᱚᱨᱮ ᱨᱩᱠᱷᱤᱭᱟᱹ ᱡᱚᱜᱟᱣ ᱠᱟᱛᱮᱢ ᱫᱚᱦᱚ ᱟᱠᱟᱫ ᱞᱮᱭᱟ, ᱚᱱᱟ ᱞᱟᱹᱜᱤᱫ ᱛᱮ ᱯᱨᱚᱵᱷᱩ ᱟᱢ ᱞᱮ ᱥᱟᱨᱦᱟᱣ ᱮᱢᱮ ᱠᱟᱱᱟ᱾ ᱯᱨᱚᱵᱷᱩ, ᱟᱞᱮ ᱠᱚ ᱥᱟᱶᱛᱮ ᱛᱟᱦᱮᱱ ᱢᱮ, ᱟᱢᱟᱜ ᱠᱟᱛᱷᱟ ᱠᱚ ᱦᱚᱛᱮ ᱛᱮ ᱟᱞᱮ ᱠᱚ ᱥᱟᱶᱛᱮ ᱜᱟᱞᱢᱟᱨᱟᱜ ᱢᱮ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱧ ᱠᱚᱭᱮᱜ ᱠᱟᱱᱟ, ᱟᱸᱡᱚᱢ ᱢᱮ ᱵᱟᱲᱮ᱾ ᱟᱢᱮᱱ᱾ ᱛᱮᱦᱮᱧ ᱚᱠᱟᱴᱟᱜ ᱵᱷᱟᱜᱽ ᱤᱧ ᱵᱟᱪᱷᱟᱣ ᱠᱟᱜ ᱛᱟᱵᱚᱱ, ᱚᱱᱟ ᱫᱚ ᱟᱹᱰᱤ ᱢᱚᱡᱽ ᱤᱥᱥᱚᱨᱟᱜ ᱯᱚᱱᱛᱷᱟ, ᱚᱠᱟᱴᱟᱜ ᱱᱚᱣᱟ ᱫᱷᱟᱹᱨᱛᱤ ᱨᱮ ᱢᱮᱛᱟᱜ ᱢᱮ, ᱵᱟᱧᱪᱟᱣ ᱠᱚ ᱞᱟᱹᱜᱤᱫ ᱚᱠᱟᱴᱟᱜ ᱯᱚᱱᱛᱷᱟ ᱦᱮᱱᱟᱜ ᱛᱟᱭ, ᱚᱱᱟ ᱯᱚᱱᱛᱷᱟ ᱵᱟᱵᱚᱛ ᱨᱮ ᱠᱟᱱᱟ᱾ ᱟᱨ ᱱᱚᱣᱟ ᱫᱚ ᱢᱤᱫᱴᱮᱡ ᱡᱟᱣᱜᱮ ᱢᱟᱨᱟᱝ ᱫᱤᱱ ᱚᱠᱛᱮ ᱨᱮ ᱵᱚᱱ ᱯᱟᱲᱦᱟᱣ ᱧᱟᱢᱮᱫ ᱠᱟᱱᱟ᱾ ᱟᱨ ᱛᱮᱦᱮᱧ ᱚᱠᱟᱴᱟᱜ ᱵᱤᱥᱚᱭ ᱛᱮ ᱜᱟᱞᱢᱟᱨᱟᱣ ᱤᱧ ᱢᱮᱱᱮᱫ ᱠᱟᱱ, ᱚᱱᱟ ᱫᱚ ᱠᱟᱱᱟ ᱵᱚᱛᱚᱨ ᱵᱟᱵᱚᱛ ᱛᱮ᱾ ᱟᱞᱚᱢ ᱵᱚᱛᱚᱨᱚᱜᱼᱟ᱾ ᱱᱚᱰᱮ ᱫᱷᱟᱹᱨᱛᱤ ᱨᱮ ᱟᱵᱚ ᱛᱤᱱᱟᱹᱜ ᱢᱮᱱᱟᱜ ᱵᱚᱱ, ᱵᱚᱛᱚᱨ ᱪᱮᱫ ᱠᱟᱱᱟ ᱡᱚᱛᱚ ᱦᱚᱲ ᱵᱚᱱ ᱵᱟᱰᱟᱭ ᱜᱮᱭᱟ᱾ ᱡᱩᱫᱤ ᱵᱚᱱ ᱧᱮᱞ ᱞᱮᱠᱷᱟᱡ, ᱵᱟᱭᱵᱮᱞ ᱨᱮ ᱵᱚᱛᱚᱨ ᱛᱤᱥ ᱨᱮ ᱦᱮᱡ ᱮᱱᱟ? ᱛᱚᱵᱮ ᱚᱱᱟ ᱫᱚᱵᱚᱱ ᱧᱮᱞ ᱧᱟᱢ ᱫᱟᱲᱮᱭᱟᱜᱼᱟ ᱛᱤᱨᱮ ᱟᱫᱟᱱ ᱨᱮᱭᱟᱜ ᱵᱟᱜᱽᱣᱟᱱ ᱨᱮ ᱟᱫᱟᱢ ᱚᱸᱰᱮ ᱛᱟᱦᱮᱸ ᱠᱟᱱᱟ ᱟᱨ ᱯᱟᱹᱦᱤᱞ ᱢᱟᱹᱭᱡᱩ ᱦᱟᱣᱟ ᱵᱟᱱᱟ ᱦᱚᱲ ᱠᱤᱱ ᱛᱟᱦᱮᱸ ᱠᱟᱱᱟ᱾ ᱩᱱ ᱡᱚᱠᱷᱚᱡ ᱠᱷᱚᱡ ᱜᱮ ᱵᱚᱛᱚᱨ ᱫᱚ ᱦᱮᱡ ᱞᱮᱱᱟ᱾ ᱟᱨ ᱩᱱ ᱡᱚᱠᱷᱮᱡ ᱵᱚᱱ ᱵᱟᱰᱟᱭᱟ ᱡᱮ ᱤᱥᱥᱚᱨᱟᱜ ᱦᱩᱠᱩᱢ ᱵᱟᱝ ᱵᱟᱛᱟᱣ ᱤᱭᱟᱹᱛᱮ ᱵᱚᱛᱚᱨ ᱫᱚ ᱦᱮᱡ ᱞᱮᱱᱟ, ᱵᱚᱛᱚᱨ ᱫᱚ ᱚᱸᱰᱮ ᱵᱚᱞᱚ ᱞᱮᱱᱟ᱾ ᱟᱨ ᱚᱱᱟ ᱵᱚᱛᱚᱨ ᱡᱟᱣᱜᱮ ᱱᱚᱣᱟ ᱫᱷᱟᱹᱨᱛᱤ ᱨᱮᱫᱚ ᱢᱤᱫ ᱛᱟᱞᱟ ᱢᱮᱱᱟᱜᱼᱟ᱾ ᱟᱫᱚᱢ ᱦᱚᱲ ᱫᱚ ᱵᱤᱧ ᱧᱮᱞ ᱠᱟᱛᱮ ᱦᱚᱸᱠᱚ ᱵᱚᱛᱚᱨᱚᱜᱼᱟ᱾ ᱟᱫᱚᱢ ᱦᱚᱲ ᱫᱚ ᱟᱭᱢᱟ ᱞᱮᱠᱟᱱᱟᱜ ᱚᱠᱟᱴᱟᱜ ᱵᱟᱠᱚ ᱟᱸᱥ ᱠᱟᱱ ᱚᱱᱠᱟᱱ ᱡᱤᱱᱤᱥ ᱦᱩᱭ ᱞᱮᱱ ᱠᱷᱟᱡ ᱡᱤᱭᱚᱱ ᱨᱮ, ᱚᱱᱟ ᱨᱮᱭᱟᱜ ᱵᱚᱛᱚᱨ ᱛᱟᱦᱮᱱ ᱛᱟᱠᱚᱣᱟ᱾ ᱟᱨ ᱱᱚᱝᱠᱟ ᱞᱮᱠᱟᱛᱮ ᱯᱟᱥᱮᱡ ᱵᱚᱱ ᱢᱮᱱ ᱫᱟᱲᱮᱭᱟᱜᱼᱟ ᱡᱮ ᱠᱳᱨᱳᱱᱟ ᱢᱟ ᱪᱟᱵᱟᱭᱮᱱ, ᱢᱮᱱᱠᱷᱟᱱ ᱳᱢᱤᱠᱨᱚᱱ ᱦᱤᱡᱩᱜ ᱠᱟᱱᱟ, ᱚᱱᱟ ᱦᱩᱫᱤᱥ ᱛᱮᱦᱚᱸ ᱟᱭᱢᱟ ᱦᱚᱲ ᱱᱤᱛᱚᱜ ᱵᱚᱛᱚᱨ ᱨᱮ ᱯᱟᱥᱮᱡ ᱢᱮᱱᱟᱜ ᱵᱚᱱᱟ᱾ ᱟᱫᱚ ᱚᱱᱠᱟ ᱞᱮᱠᱟᱛᱮ ᱵᱚᱛᱚᱨ ᱵᱟᱵᱚᱫ ᱛᱮ ᱟᱭᱢᱟ ᱡᱤᱱᱤᱥ ᱵᱚᱱ ᱢᱮᱱ ᱫᱟᱲᱮ ᱠᱮᱭᱟ᱾ ᱟᱫᱚᱢ ᱦᱚᱲ ᱫᱚ ᱪᱮᱫ ᱞᱮᱠᱟ ᱢᱟᱨᱮ ᱱᱤᱭᱚᱢ ᱨᱮᱵᱚᱱ ᱯᱟᱲᱦᱟᱣᱮᱫ ᱠᱟᱱ, ᱢᱤᱫ ᱡᱟᱭᱜᱟ ᱨᱮ ᱤᱵᱨᱟᱦᱤᱢ ᱫᱚ ᱵᱚᱛᱚᱨ ᱡᱟᱞᱟᱛᱮ ᱩᱱᱤ ᱫᱚ ᱮᱲᱮ ᱦᱚᱸ ᱮᱲᱮ ᱨᱚᱲ ᱞᱮᱫᱟ᱾ ᱢᱤᱫᱴᱮᱡ ᱵᱚᱭᱦᱟ ᱡᱟᱠᱚᱵ ᱮ ᱛᱟᱦᱮᱸ ᱠᱟᱱᱟ᱾ ᱡᱟᱠᱚᱵ ᱟᱨ ᱮᱥᱟᱣ ᱵᱟᱱᱟ ᱦᱚᱲ ᱵᱚᱭᱦᱟ ᱠᱤᱱ ᱛᱟᱦᱮᱸ ᱠᱟᱱᱟ᱾ ᱟᱨ ᱡᱟᱠᱚᱵ ᱫᱚ ᱟᱡ ᱨᱮᱱ ᱵᱚᱭᱦᱟ ᱮᱥᱟᱣ ᱵᱚᱛᱚᱨ ᱛᱮ ᱩᱱᱤ ᱫᱚ, ᱮᱥᱟᱣᱟᱜ ᱵᱚᱛᱚᱨ ᱛᱮ ᱩᱱᱤ ᱫᱚ ᱫᱟᱹᱲ ᱞᱮᱫᱟᱭ᱾ ᱮᱥᱟᱣ ᱤᱧ ᱫᱚ ᱫᱟᱞᱤᱧᱟ ᱥᱮ ᱪᱮᱫ ᱞᱮᱠᱟᱭᱤᱧᱟ, ᱚᱱᱟ ᱤᱭᱟᱹᱛᱮ ᱩᱱᱤ ᱫᱚ ᱚᱲᱟᱜ ᱠᱷᱚᱱ ᱫᱟᱹᱲ ᱯᱷᱟᱨᱟᱠ ᱞᱮᱱᱟ᱾ ᱤᱱᱟᱹ ᱠᱟᱛᱮ ᱢᱚᱥᱮ, ᱩᱱᱤ ᱦᱚᱸ ᱟᱭᱟᱜ ᱡᱤᱭᱚᱱ ᱨᱮ ᱛᱤᱨᱮ ᱤᱥᱚᱨ ᱩᱱᱤ ᱵᱟᱪᱷᱟᱣ ᱞᱮᱫᱮᱭᱟ ᱡᱮ ᱯᱷᱤᱨᱚᱱ ᱨᱟᱡᱟ ᱴᱷᱮᱱ ᱪᱟᱞᱟᱜ ᱢᱮ, ᱩᱱᱤ ᱥᱚᱸᱜᱮᱢ ᱜᱟᱞᱢᱟᱨᱟᱣᱟ ᱟᱨ ᱤᱧ ᱨᱮᱱ ᱦᱚᱲ ᱤᱥᱨᱟᱭᱮᱞᱤ ᱚᱸᱰᱮ ᱠᱷᱚᱱᱮᱢ ᱩᱰᱩᱠ ᱠᱚᱣᱟ, ᱪᱷᱟᱰᱟᱣ ᱩᱰᱩᱠ ᱠᱚᱣᱟᱢ᱾ ᱩᱱ ᱡᱚᱠᱷᱮᱡ ᱢᱚᱥᱮ ᱦᱚᱸ ᱠᱟᱡᱟᱠ ᱮ ᱵᱚᱛᱚᱨ ᱞᱮᱱᱟ᱾ ᱟᱫᱚᱢ ᱡᱚᱠᱷᱮᱡ ᱚᱱᱠᱟᱱᱟᱜ ᱵᱚᱛᱚᱨ ᱦᱚᱸ ᱛᱟᱦᱮᱱᱟ, ᱚᱠᱟᱴᱟᱜ ᱫᱚ ᱢᱚᱥᱮᱭᱟᱜ ᱡᱤᱭᱚᱱ ᱨᱮᱦᱚᱸ ᱵᱚᱱ ᱧᱮᱞ ᱞᱮᱫᱟ᱾ ᱩᱱᱤ ᱨᱚᱲᱮᱫ ᱠᱟᱱ ᱛᱟᱦᱮᱱᱟ, "ᱤᱧ ᱚᱠᱟᱴᱟᱜ ᱤᱧ ᱨᱚᱲᱟ, ᱚᱱᱟ ᱯᱟᱥᱮ ᱨᱟᱡᱟ ᱵᱟᱭ ᱟᱸᱡᱚᱢ ᱠᱷᱟᱡ, ᱵᱟᱭ ᱟᱛᱮᱱ ᱠᱷᱟᱡ, ᱟᱨ ᱚᱱᱠᱟ ᱞᱮᱠᱟᱛᱮ ᱵᱟᱭ ᱪᱤᱠᱟ ᱞᱮᱠᱷᱟᱡ ᱪᱮᱫ ᱦᱩᱭᱩᱜᱼᱟ?" ᱚᱱᱟ ᱨᱮᱭᱟᱜ ᱵᱚᱛᱚᱨ᱾ ᱟᱵᱚ ᱦᱚᱸ ᱯᱟᱥᱮᱡ ᱱᱚᱣᱟ ᱫᱷᱟᱹᱨᱛᱤ ᱨᱮ ᱟᱫᱚᱢ ᱡᱚᱠᱷᱮᱡ ᱚᱱᱠᱟᱱᱟᱜ ᱦᱩᱭᱩᱜ ᱠᱟᱱᱟ, ᱚᱠᱟ ᱴᱷᱮᱡ ᱫᱚ ᱵᱚᱱ ᱟᱴᱠᱟᱨ ᱧᱟᱢ ᱮᱫᱟ ᱡᱮ ᱤᱧ ᱚᱠᱟᱴᱟᱜ ᱢᱮᱢᱮᱱᱤᱧ ᱢᱮᱱᱮᱫ ᱠᱟᱱ, ᱚᱱᱟ ᱡᱤᱱᱤᱥ ᱡᱩᱫᱤ ᱦᱚᱲ ᱵᱟᱠᱚ ᱟᱸᱡᱚᱢ ᱞᱮᱠᱷᱟᱡ, ᱚᱱᱠᱟ ᱞᱮᱠᱟᱛᱮ ᱵᱟᱠᱚ ᱪᱤᱠᱟ ᱞᱮᱠᱷᱟᱡ, ᱤᱧᱟᱹᱜ ᱨᱚᱨᱚᱲᱟᱜ ᱡᱩᱫᱤ ᱚᱱᱟ ᱨᱮᱭᱟᱜ ᱡᱚᱵᱟᱵ ᱵᱟᱹᱧ ᱧᱟᱢ ᱞᱮᱠᱷᱟᱡ, ᱛᱚᱵᱮ ᱚᱱᱟ ᱤᱭᱟᱹᱛᱮ ᱵᱟᱹᱧ ᱨᱚᱲᱟ, ᱥᱮ ᱵᱚᱛᱚᱨ ᱟᱹᱰᱤ ᱠᱟᱡᱟᱠ ᱵᱷᱤᱡᱟᱹᱣ ᱟᱵᱚᱱ ᱠᱟᱱᱟ᱾ ᱛᱤᱨᱮ ᱱᱟᱣᱟ ᱱᱤᱭᱚᱢ ᱨᱮᱵᱚᱱ ᱧᱮᱞᱮᱫ ᱠᱟᱱ, ᱪᱮᱞᱟ ᱠᱚ ᱟᱭᱢᱟ ᱫᱷᱟᱣ ᱚᱱᱠᱟᱱᱟᱜ ᱵᱚᱛᱚᱨ ᱨᱮᱠᱚ ᱛᱟᱦᱮᱸ ᱠᱟᱱᱟ᱾ ᱢᱤᱫ ᱫᱷᱟᱣ ᱫᱚ ᱱᱚᱝᱠᱟ ᱦᱚᱸ ᱦᱩᱭ ᱞᱮᱱᱟ ᱡᱮ ᱞᱟᱹᱣᱠᱟᱹ ᱨᱮ ᱡᱤᱥᱩ ᱡᱟᱹᱯᱤᱫ ᱠᱟᱜ ᱛᱟᱦᱮᱱᱟ ᱟᱨ ᱪᱮᱞᱟ ᱠᱚᱠᱚ ᱛᱟᱦᱮᱸ ᱠᱟᱱᱟ᱾ ᱟᱨ ᱩᱱ ᱡᱚᱠᱷᱮᱡ ᱛᱤᱨᱮ ᱦᱚᱭ ᱫᱟᱜ ᱟᱹᱰᱤ ᱠᱟᱡᱟᱠ ᱨᱟᱠᱟᱵᱮᱱ ᱠᱷᱟᱡ, ᱚᱸᱰᱮ ᱠᱟᱡᱟᱠ ᱠᱚ ᱵᱚᱛᱚᱨ ᱞᱮᱱᱟ᱾ ᱟᱨ ᱟᱫᱚᱢ ᱡᱚᱠᱷᱮᱡ ᱡᱩᱫᱤ ᱵᱚᱱ ᱢᱮᱱ ᱞᱮᱠᱷᱟᱡ, ᱢᱟᱨᱟᱝ ᱫᱤᱱ ᱛᱤᱨᱮ ᱥᱮᱴᱮᱨᱚᱜᱼᱟ, ᱢᱟᱨᱟᱝ ᱫᱤᱱ ᱥᱩᱨ ᱡᱚᱠᱷᱮᱡ ᱦᱚᱸ ᱟᱫᱚᱢ ᱜᱷᱟᱨᱚᱸᱡᱽ ᱨᱮ ᱵᱚᱛᱚᱨ ᱦᱮᱡ ᱦᱤᱡᱩᱜ ᱠᱟᱱᱟ᱾ ᱪᱮᱫ ᱞᱮᱠᱟᱛᱮ ᱵᱚᱛᱚᱨᱚᱜ ᱠᱟᱱᱟ ᱵᱚᱱ? ᱯᱟᱥᱮᱡ ᱪᱤᱠᱟᱛᱮ ᱩᱱᱟᱹᱜ ᱜᱟᱱ ᱯᱚᱭᱥᱟ ᱛᱮᱜᱮ ᱪᱮᱫ ᱡᱚᱛᱚᱣᱟᱜ ᱯᱨᱳᱜᱨᱟᱢ ᱵᱚᱱ ᱦᱩᱭ ᱦᱚᱪᱚ ᱫᱟᱲᱮᱭᱟᱜᱼᱟ ᱥᱮ ᱵᱟᱝ? ᱟᱭᱢᱟ ᱞᱮᱠᱟᱱ ᱯᱮᱲᱟ ᱠᱚᱠᱚ ᱦᱤᱡᱩᱜᱼᱟ, ᱪᱮᱫ ᱞᱮᱠᱟᱛᱮ ᱠᱷᱚᱨᱪᱟ ᱵᱟᱨᱪᱟ ᱠᱚ ᱦᱩᱭᱩᱜᱼᱟ ᱥᱮ ᱵᱟᱝ ᱦᱩᱭᱩᱜᱼᱟ? ᱱᱟᱦᱟᱜ ᱫᱟᱲᱮᱭᱟᱜᱼᱟ ᱵᱚᱱ ᱥᱮ ᱵᱟᱵᱚᱱ ᱫᱟᱲᱮᱭᱟᱜᱼᱟ? ᱱᱚᱣᱟ ᱪᱤᱠᱟᱹᱭ ᱦᱩᱭᱩᱜᱼᱟ, ᱦᱟᱱᱟ ᱪᱤᱠᱟᱹᱭ ᱦᱩᱭᱩᱜᱼᱟ, ᱟᱭᱢᱟ ᱠᱷᱚᱨᱪᱟ ᱢᱮᱱᱟᱜᱼᱟ, ᱚᱱᱟ ᱠᱚ ᱨᱮᱭᱟᱜ ᱵᱚᱛᱚᱨ, ᱟᱭᱢᱟ ᱞᱮᱠᱟᱱᱟᱜ ᱵᱚᱛᱚᱨ᱾ ᱦᱮᱸ, ᱯᱮᱲᱟ ᱦᱚᱲ ᱠᱚ, ᱟᱫᱚᱢ ᱯᱮᱲᱟ ᱦᱚᱲ ᱠᱚ ᱦᱤᱡᱩᱜᱼᱟ, ᱟᱫᱚᱢ ᱯᱮᱲᱟ ᱦᱚᱲ ᱵᱟᱠᱚ ᱦᱮᱡ ᱞᱮᱱ ᱠᱷᱟᱡ ᱜᱮ ᱢᱚᱡᱽ ᱦᱩᱭᱩᱜᱼᱟ, ᱚᱱᱟ ᱠᱚ ᱨᱮᱭᱟᱜ ᱱᱟ ᱦᱩᱫᱤᱥ ᱵᱩᱸᱫᱤᱥ ᱛᱟᱦᱮᱱᱟ᱾ ᱵᱚᱛᱚᱨ ᱫᱚ ᱡᱚᱛᱚ ᱦᱚᱲ ᱵᱚᱱ ᱵᱟᱰᱟᱭᱟ, ᱢᱮᱱᱠᱷᱟᱱ ᱢᱟᱨᱟᱝ ᱫᱤᱱ ᱨᱮ ᱵᱤᱥᱮᱥ ᱠᱟᱭᱛᱮ ᱚᱠᱟᱴᱟᱜ ᱵᱷᱟᱜᱽ ᱛᱤᱦᱤᱧ ᱦᱟᱛᱟᱣ ᱠᱟᱜ ᱛᱟᱵᱚᱱ, ᱵᱷᱟᱹᱜᱤ ᱥᱚᱢᱵᱟᱫ ᱞᱩᱠ ᱮ ᱚᱞ ᱠᱟᱜ ᱞᱮᱠᱟ, ᱚᱱᱟ ᱯᱟᱹᱦᱤᱞ ᱦᱟᱹᱴᱤᱧ ᱨᱮᱱᱟᱜ 26 ᱟᱨ 27 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ, ᱟᱨ ᱛᱩᱨᱩᱭᱟᱜ ᱪᱟᱸᱫᱚ ᱨᱮ ᱜᱟᱵᱨᱤᱭᱮᱞ ᱫᱩᱛ ᱫᱚ ᱤᱥᱥᱚᱨ ᱴᱷᱮᱱ ᱠᱷᱚᱱ ᱜᱟᱹᱞᱤᱞ ᱨᱮᱭᱟᱜ ᱱᱟᱥᱟᱨᱮᱛ ᱱᱟᱜᱽᱨᱟᱦᱟ ᱛᱮᱭᱮ ᱠᱩᱞ ᱮᱱᱟ, ᱢᱤᱫᱴᱮᱱ ᱠᱩᱸᱣᱟᱨᱤ ᱠᱩᱲᱤ ᱴᱷᱮᱱ, ᱚᱱᱮ ᱩᱱᱤ ᱫᱚᱭ ᱫᱟᱣᱩᱫ ᱵᱚᱸᱥ ᱨᱮᱱ ᱡᱳᱥᱮᱯ ᱧᱩᱛᱩᱢᱟᱱ ᱢᱤᱫ ᱦᱚᱲ ᱛᱩᱞᱩᱡ ᱮ ᱦᱚᱨᱚᱜ ᱪᱤᱠᱷᱱᱟᱹ ᱟᱠᱟᱱ ᱛᱟᱦᱮᱸ ᱠᱟᱱ᱾ ᱩᱱᱤ ᱠᱩᱸᱣᱟᱨᱤ ᱠᱩᱲᱤ ᱫᱚ ᱢᱟᱨᱤᱭᱟᱢᱟᱭᱟ᱾ ᱢᱟᱨᱤᱭᱟᱢᱟᱜ ᱡᱤᱭᱚᱱ ᱨᱮ ᱢᱟᱨᱟᱝ ᱫᱤᱱ ᱴᱷᱤᱠ ᱥᱟᱢᱟᱝ ᱨᱮᱜᱮ ᱱᱚᱣᱟ ᱜᱷᱚᱴᱚᱱᱟ ᱦᱩᱭᱩᱜ ᱠᱟᱱᱟ, ᱟᱨ ᱩᱱᱤ ᱚᱱᱟ ᱡᱤᱱᱤᱥ ᱵᱟᱭ ᱵᱩᱡᱷᱟᱹᱣ ᱧᱟᱢ ᱞᱮᱫᱟ, ᱚᱠᱟᱴᱟᱜ ᱫᱚ ᱤᱥᱥᱚᱨ ᱩᱱᱤᱭᱟᱜ ᱡᱤᱭᱚᱱ ᱨᱮ ᱪᱤᱠᱟᱭ ᱢᱮᱱᱮᱫ ᱠᱟᱱ᱾ ᱟᱨ ᱩᱱᱤᱭᱟᱜ ᱡᱤᱵᱚᱱ ᱨᱮᱵᱚᱱ ᱧᱮᱞ ᱫᱟᱲᱮ ᱠᱮᱭᱟ, ᱱᱚᱣᱟ ᱵᱟᱨᱭᱟ ᱠᱟᱹᱞᱤ ᱛᱮ ᱵᱟᱰᱟᱭ ᱧᱟᱢᱚᱜ ᱠᱟᱱᱟ ᱡᱮ ᱩᱱᱤ ᱫᱚ ᱪᱮᱫ ᱞᱮᱠᱟᱛᱮ ᱟᱭᱟᱜ ᱡᱤᱵᱚᱱ ᱨᱮ ᱢᱤᱫᱴᱮᱡ ᱟᱹᱰᱤ ᱢᱚᱡᱽ ᱨᱮᱭᱟᱲ ᱜᱮ ᱟᱴᱠᱟᱨ ᱧᱟᱢ ᱠᱮᱫᱟᱭ᱾ ᱛᱤᱨᱮ ᱜᱟᱵᱨᱤᱭᱮᱞ, ᱚᱠᱚᱭ ᱫᱚ ᱥᱮᱨᱢᱟ ᱜᱚᱰᱮᱛ ᱠᱟᱱᱟᱭ, ᱚᱸᱰᱮ ᱥᱮᱴᱮᱨᱚᱜ ᱠᱟᱱᱟᱭ, ᱢᱟᱨᱤᱭᱟᱢ ᱥᱟᱢᱟᱝ ᱨᱮ ᱥᱚᱫᱚᱨᱚᱜ ᱠᱟᱱᱟᱭ, ᱩᱱ ᱡᱚᱠᱷᱮᱡ ᱢᱟᱨᱤᱭᱟᱢᱟᱜ ᱩᱢᱮᱨ ᱤᱱᱠᱟ ᱯᱟᱥᱮ 14-15 ᱵᱚᱪᱷᱚᱨ ᱜᱟᱱ, 14 ᱥᱮ 15 ᱵᱚᱪᱷᱚᱨ ᱜᱟᱱ ᱦᱩᱭᱩᱜ ᱠᱟᱱ ᱛᱟᱦᱮᱱᱟ᱾ ᱟᱹᱰᱤ ᱡᱩᱣᱟᱹᱱ ᱜᱮ ᱛᱟᱦᱮᱸ ᱠᱟᱱᱟ᱾ ᱟᱨ ᱤᱱᱟᱹ ᱠᱚ ᱩᱢᱮᱨ ᱨᱮᱜᱮ ᱡᱟᱫᱟᱛᱟᱨ ᱠᱩᱸᱣᱟᱨᱤ ᱠᱩᱲᱤ ᱫᱚᱠᱚ ᱠᱩᱠᱢᱩᱭᱟ, ᱧᱮᱞ ᱟᱠᱚ ᱡᱮ, ᱦᱩᱫᱤᱥ ᱟᱠᱚ, ᱟᱹᱰᱤ ᱢᱚᱡᱽ ᱢᱚᱡᱽ ᱠᱩᱠᱢᱩ ᱠᱚ ᱧᱮᱞᱟ, "ᱤᱧ ᱫᱚ ᱱᱚᱝᱠᱟᱱᱟᱜ ᱤᱧ ᱵᱟᱸᱫᱮᱭᱟ, ᱱᱚᱝᱠᱟᱱᱟᱜ ᱤᱧ ᱥᱟᱯᱲᱟᱜᱼᱟ, ᱤᱧᱟᱹᱜ ᱵᱟᱯᱞᱟ ᱨᱮᱫᱚ ᱱᱷᱟᱝᱠᱟᱭᱟᱹᱧ, ᱱᱚᱝᱠᱟᱭᱟᱹᱧ", ᱟᱨ ᱚᱱᱠᱟ ᱞᱮᱠᱟ ᱦᱩᱫᱤᱥ ᱵᱩᱸᱫᱤᱥ ᱨᱮ ᱛᱟᱦᱮᱸ ᱠᱟᱱᱟ᱾ ᱩᱱᱤᱭᱟᱜ ᱦᱚᱸ ᱠᱩᱠᱢᱩ ᱛᱟᱦᱮᱸ ᱠᱟᱱᱟ ᱡᱟᱹᱱᱤᱡ᱾ ᱢᱮᱱᱠᱷᱟᱱ ᱱᱚᱝᱠᱟᱱ ᱚᱠᱛᱮ ᱨᱮ ᱪᱮᱫ ᱦᱩᱭᱱᱟ? ᱩᱱᱤᱭᱟᱜ ᱫᱚ ᱚᱞ ᱟᱠᱟᱱᱟ ᱡᱮ ᱡᱳᱥᱮᱯ ᱧᱩᱛᱩᱢᱟᱱ ᱢᱤᱫ ᱦᱚᱲ ᱛᱩᱞᱩᱡ ᱮ ᱦᱚᱨᱚᱜ ᱪᱤᱠᱷᱱᱟᱹ ᱟᱠᱟᱱ ᱛᱟᱦᱮᱸ ᱠᱟᱱᱟ᱾ ᱢᱟᱹᱝᱱᱤ ᱫᱚ ᱦᱩᱭ ᱪᱩᱠᱟᱹᱣ ᱠᱟᱱ ᱛᱟᱦᱮᱱᱟ᱾ ᱦᱚᱨᱚᱜ ᱫᱚ ᱦᱩᱭ ᱪᱩᱠᱟᱹᱣ ᱠᱟᱱ ᱛᱟᱦᱮᱱᱟ᱾ ᱟᱨ ᱱᱚᱝᱠᱟᱱ ᱚᱠᱛᱮ ᱨᱮ ᱩᱱᱤ ᱪᱮᱫ ᱞᱮᱠᱟᱛᱮ ᱤᱥᱥᱚᱨ ᱴᱷᱮᱱᱮ ᱩᱱᱤ ᱫᱚ ᱵᱟᱪᱷᱟᱣ ᱦᱚᱪᱚᱭᱮᱱᱟ, ᱱᱚᱰᱮ ᱵᱚᱱ ᱧᱮᱞ ᱫᱟᱲᱮ ᱠᱮᱭᱟ᱾ ᱵᱟᱰᱟᱭᱚᱜ ᱠᱟᱱᱟ ᱡᱮ ᱪᱮᱫ ᱞᱮᱠᱟ ᱥᱮᱨᱢᱟ ᱜᱚᱰᱮᱛ ᱦᱮᱡ ᱠᱟᱛᱮ ᱩᱱᱤ ᱥᱟᱶᱛᱮ ᱜᱟᱞᱢᱟᱨᱟᱜ ᱠᱟᱱᱟ, ᱚᱱᱟᱛᱮ ᱵᱟᱰᱟᱭᱚᱜ ᱠᱟᱱᱟ ᱩᱱᱤᱭᱟᱜ ᱡᱤᱵᱚᱱ ᱫᱚ ᱛᱤᱱᱟᱹᱜ ᱥᱩᱞᱩᱠ ᱨᱮᱭᱟᱜ, ᱛᱤᱱᱟᱹᱜ ᱨᱮᱭᱟᱲ ᱛᱮ ᱯᱮᱨᱮᱡ ᱡᱤᱵᱚᱱ ᱛᱟᱦᱮᱸ ᱠᱟᱱ ᱛᱟᱭᱟ᱾ ᱩᱱᱤ ᱫᱚ ᱯᱨᱚᱵᱷᱩ ᱥᱩᱨ ᱨᱮᱜᱮ ᱟᱭᱟᱜ ᱡᱤᱵᱚᱱᱮ ᱠᱷᱮᱢᱟᱣᱮᱫ ᱛᱟᱦᱮᱱᱟ᱾ ᱚᱱᱮ ᱱᱚᱣᱟ ᱱᱚᱰᱮ ᱵᱚᱱ ᱧᱮᱞ ᱫᱟᱲᱮᱭᱟᱜᱼᱟ᱾ ᱫᱚᱥᱟᱨᱟᱜ ᱡᱤᱱᱤᱥ, ᱮᱠᱮᱱ ᱤᱱᱟᱹ ᱢᱚᱛᱚ ᱫᱚ ᱵᱟᱝ, ᱩᱱᱤ ᱥᱟᱢᱟᱝ ᱨᱮ ᱢᱟᱨᱤᱭᱟᱢᱟᱜ ᱡᱤᱵᱚᱱ ᱨᱮ ᱢᱤᱫᱴᱮᱡ ᱟᱹᱰᱤ ᱢᱟᱨᱟᱝ ᱵᱤᱰᱟᱹᱣ ᱞᱮᱠᱟᱱᱟᱜ ᱡᱤᱱᱤᱥ ᱦᱮᱡ ᱞᱮᱱᱟ, ᱢᱮᱛᱟᱜ ᱢᱮ ᱪᱩᱱᱚᱣᱛᱤ ᱦᱮᱡ ᱟᱫᱮᱭᱟ᱾ ᱡᱩᱫᱤ 28 ᱠᱟᱹᱞᱤ ᱠᱷᱚᱡ 37 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱚᱞ ᱟᱠᱟᱱᱟ, ᱟᱨ ᱩᱱᱤ ᱴᱷᱮᱱ ᱵᱚᱞᱚ ᱠᱟᱛᱮ, ᱥᱮᱨᱢᱟ ᱜᱚᱰᱮᱛ ᱦᱮᱡ ᱮᱱᱟᱭ, ᱤᱱᱟᱹ ᱠᱟᱛᱮ ᱵᱟᱰᱟᱭᱚᱜ ᱠᱟᱱᱟ, ᱟᱨ ᱩᱱᱤ ᱴᱷᱮᱱ ᱵᱚᱞᱚ ᱠᱟᱛᱮᱭᱮ ᱢᱮᱛᱟ ᱫᱮᱭᱟ, "ᱡᱚᱦᱟᱨ, ᱮ ᱫᱟᱭᱟ ᱟᱠᱟᱣᱟᱫ ᱢᱮ, ᱯᱨᱚᱵᱷᱩ ᱜᱮ ᱟᱢ ᱛᱩᱞᱩᱡ᱾" ᱢᱮᱱᱠᱷᱟᱱ ᱩᱱᱤ ᱫᱚᱭ ᱱᱚᱣᱟ ᱨᱚᱲ ᱛᱮ ᱟᱹᱰᱤᱭᱮ ᱟᱸᱫᱩᱜ ᱢᱟᱹᱸᱫᱩᱜ ᱮᱱᱟ ᱟᱨ ᱱᱟᱹᱰᱤ ᱜᱩᱸᱰᱤ ᱠᱟᱱ ᱛᱟᱦᱮᱸ ᱠᱟᱱᱟ, "ᱱᱚᱣᱟ ᱫᱚ ᱪᱮᱫ ᱞᱮᱠᱟᱱ ᱡᱚᱦᱟᱨ ᱠᱟᱱ ᱵᱟᱝ?" ᱟᱫᱚ ᱫᱩᱛ ᱮ ᱢᱮᱛᱟ ᱫᱮᱭᱟ, "ᱟᱞᱚᱢ ᱵᱚᱛᱚᱨᱚᱜᱼᱟ, ᱢᱟᱨᱤᱭᱟᱢ, ᱮᱱᱛᱮ ᱤᱥᱥᱚᱨ ᱴᱷᱮᱱ ᱫᱟᱭᱟᱢ ᱧᱟᱢ ᱟᱠᱟᱫᱟ᱾ ᱟᱨ ᱧᱮᱞ ᱢᱮ, ᱦᱚᱲᱢᱚ ᱨᱮᱢ ᱧᱟᱢ ᱡᱚᱝᱟ ᱟᱨ ᱠᱚᱲᱟ ᱜᱤᱫᱽᱨᱟᱹᱢ ᱡᱟᱱᱟᱢᱮᱭᱟ, ᱟᱨ ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱩᱱᱤ ᱫᱚ ᱢᱟᱨᱟᱝ ᱮ ᱦᱩᱭᱩᱜᱼᱟ ᱟᱨ ᱪᱚᱴ ᱩᱛᱟᱹᱨᱤᱡ ᱨᱮᱱ ᱦᱚᱯᱚᱱ ᱮ ᱵᱤᱠᱟᱹᱜᱼᱟ᱾ ᱟᱨ ᱯᱨᱚᱵᱷᱩ ᱤᱥᱥᱚᱨ ᱫᱚ ᱩᱱᱤ ᱟᱯᱟᱛ ᱫᱟᱣᱩᱫᱟᱜ ᱥᱤᱝᱦᱟᱥᱚᱱᱮ ᱮᱢᱟᱭᱟ, ᱟᱨ ᱡᱟᱠᱚᱵ ᱜᱩᱥᱴᱤ ᱨᱮ ᱡᱟᱭᱡᱩᱜᱽ ᱦᱟᱹᱵᱤᱡ ᱨᱟᱡᱽ ᱟᱠᱟᱱᱮ ᱛᱟᱦᱮᱱᱟ᱾ ᱟᱨ ᱩᱱᱤᱭᱟᱜ ᱨᱟᱡᱽ ᱨᱮᱭᱟᱜ ᱢᱩᱪᱟᱹᱫ ᱫᱚ ᱵᱟᱝ ᱦᱩᱭᱩᱜᱼᱟ᱾ ᱢᱮᱱᱠᱷᱟᱱ ᱢᱟᱨᱤᱭᱟᱢ ᱫᱚ ᱫᱩᱛ ᱮ ᱢᱮᱛᱟ ᱫᱮᱭᱟ, "ᱱᱚᱣᱟ ᱫᱚ ᱪᱮᱫ ᱞᱮᱠᱟᱛᱮ ᱦᱩᱭᱩᱜ ᱠᱚᱣᱟ? ᱦᱮᱨᱮᱞ ᱨᱮᱭᱟᱜ ᱢᱮᱫ ᱱᱟᱦᱟ ᱢᱟ ᱵᱟᱪᱚᱧ ᱧᱮᱞ ᱟᱠᱟᱫ᱾" ᱫᱩᱛ ᱫᱚᱭ ᱩᱱᱤᱭᱮ ᱨᱚᱲ ᱨᱩᱣᱟᱹᱲ ᱟᱫᱮᱭᱟ, "ᱥᱚᱱᱚᱛ ᱡᱤᱣ ᱜᱮ ᱟᱢ ᱪᱮᱛᱟᱱ ᱨᱮᱭᱮ ᱦᱤᱡᱩᱜᱼᱟ ᱟᱨ ᱪᱚᱴ ᱩᱛᱟᱹᱨᱤᱡ ᱨᱮᱭᱟᱜ ᱫᱟᱲᱮ ᱜᱮᱭᱮ ᱩᱢᱩᱞ ᱠᱟᱢᱟ᱾ ᱚᱱᱟ ᱤᱭᱟᱹᱛᱮ ᱩᱱᱤ ᱡᱟᱱᱟᱢᱚᱜ ᱫᱚ ᱥᱚᱱᱚᱛᱮ ᱵᱤᱠᱟᱹᱜᱼᱟ, ᱤᱥᱥᱚᱨ ᱨᱮᱱ ᱦᱚᱯᱚᱱ ᱜᱮ᱾ ᱟᱨ ᱧᱮᱞ ᱢᱮ, ᱟᱢ ᱨᱮᱱ ᱯᱮᱲᱟ ᱮᱞᱤᱥᱟᱵᱮᱛ ᱦᱚᱸ ᱵᱩᱰᱷᱤ ᱯᱟᱹᱨᱭᱟᱹ ᱨᱮ ᱠᱚᱲᱟ ᱜᱤᱫᱽᱨᱟᱹ ᱦᱚᱲᱢᱚ ᱨᱮᱭᱮ ᱧᱟᱢ ᱟᱠᱟᱣᱟᱱᱟ᱾ ᱟᱨ ᱵᱟᱹᱡᱷᱤ ᱠᱚ ᱢᱮᱛᱟᱭᱤᱡ ᱨᱮᱭᱟᱜ ᱱᱚᱣᱟ ᱫᱚ ᱛᱩᱨᱩᱭᱟᱜ ᱪᱟᱸᱫᱚ ᱠᱟᱱ ᱛᱟᱭᱟ᱾ ᱮᱱᱛᱮ ᱤᱥᱥᱚᱨᱟᱜ ᱡᱟᱦᱟᱱ ᱠᱟᱛᱷᱟ ᱜᱮ ᱵᱤᱱ ᱫᱟᱲᱮᱭᱟᱱᱟᱜ ᱫᱚ ᱵᱟᱝ ᱦᱩᱭᱩᱜᱼᱟ᱾" ᱛᱤᱨᱮ ᱜᱟᱵᱨᱤᱭᱮᱞ ᱜᱚᱰᱮᱛ ᱦᱚᱛᱮᱛᱮ ᱜᱷᱳᱥᱚᱱᱟ ᱦᱩᱭᱮᱱ ᱠᱷᱟᱡ, ᱢᱟᱨᱤᱭᱟᱢᱟᱜ ᱡᱤᱭᱚᱱ ᱫᱚ ᱢᱤᱫᱴᱮᱡ ᱵᱚᱱ ᱢᱮᱱ ᱫᱟᱲᱮ ᱠᱮᱭᱟ ᱡᱮ ᱟᱹᱰᱤ ᱢᱟᱨᱟᱝ ᱥᱟᱫᱢᱟ ᱦᱮᱡ ᱟᱫᱮᱭᱟ, ᱯᱟᱥᱮᱡ ᱚᱱᱠᱟᱱᱟᱜ ᱯᱚᱨᱤᱥᱛᱷᱤᱛᱤ ᱛᱟᱦᱮᱸ ᱠᱟᱱᱟ᱾ ᱟᱨ ᱤᱥᱥᱚᱨ ᱫᱚ ᱱᱚᱝᱠᱟᱱᱟᱜ ᱯᱚᱨᱤᱥᱛᱷᱤᱛᱤ ᱨᱮᱜᱮ, ᱱᱚᱝᱠᱟᱱᱟᱜ ᱫᱚᱥᱟ ᱨᱮᱜᱮ ᱟᱭᱟᱜ ᱦᱟᱦᱟᱲᱟ ᱠᱟᱹᱢᱤ, ᱟᱭᱟᱜ ᱴᱷᱚᱱᱚᱠ ᱥᱚᱫᱚᱨᱮ ᱠᱩᱨᱩᱢᱩᱴᱩ ᱞᱮᱫᱟ᱾ ᱢᱟᱹᱭᱡᱤ ᱠᱚ ᱢᱩᱫᱽᱨᱮ ᱢᱟᱨᱤᱭᱟᱢᱟᱜ ᱡᱤᱵᱚᱱ ᱫᱚ ᱟᱹᱰᱤ ᱥᱚᱨᱚᱥ ᱜᱮ ᱛᱟᱦᱮᱸ ᱠᱟᱱ ᱛᱟᱭᱟ᱾ ᱱᱚᱣᱟ ᱫᱚ ᱢᱤᱫᱴᱮᱡ ᱟᱹᱰᱤ ᱢᱟᱨᱟᱝ ᱥᱚᱣᱵᱷᱟᱜᱽᱭᱚ ᱛᱟᱦᱮᱸ ᱠᱟᱱᱟ ᱢᱟᱨᱤᱭᱟᱢ ᱞᱟᱹᱜᱤᱫ᱾ ᱢᱮᱱᱠᱷᱟᱱ ᱚᱠᱟᱴᱟᱜ ᱢᱤᱫᱴᱮᱡ ᱟᱹᱰᱤ ᱢᱟᱨᱟᱝ ᱠᱟᱹᱢᱤ ᱦᱩᱭᱩᱜ ᱠᱟᱱ, ᱚᱱᱟ ᱛᱟᱭᱚᱢ ᱥᱮᱫ ᱨᱮ, ᱚᱱᱟ ᱨᱮᱭᱟᱜ ᱠᱟᱨᱚᱱ ᱛᱮᱫ ᱨᱮᱵᱚᱱ ᱜᱟᱞᱢᱟᱨᱟᱣ ᱞᱮᱠᱷᱟᱡ, ᱩᱱᱤ ᱫᱚ ᱢᱤᱫᱴᱮᱡ ᱞᱟᱡᱟᱣ ᱯᱟᱲᱟ ᱨᱮ ᱢᱮᱱᱟᱭ ᱞᱮᱠᱟ ᱩᱱᱤᱭᱟᱜ ᱡᱤᱵᱚᱱ ᱫᱚ ᱦᱩᱭᱩᱜ ᱨᱮᱭᱟᱜ ᱛᱟᱦᱮᱸ ᱠᱟᱱᱟ᱾ ᱥᱚᱢᱟᱡᱽ ᱨᱮ ᱯᱟᱥᱮᱡ ᱱᱚᱝᱠᱟᱱᱟᱜ ᱫᱚ ᱚᱠᱚᱭ ᱜᱮ ᱵᱟᱠᱚ ᱠᱩᱥᱤ ᱫᱟᱲᱮ ᱠᱚᱜᱼᱟ᱾ ᱵᱤᱱᱟᱹ ᱦᱮᱨᱮᱞ ᱧᱮᱞ ᱛᱮ ᱜᱤᱫᱽᱨᱟᱹ ᱦᱩᱭᱩᱜ ᱚᱠᱚᱭ ᱦᱚᱸ ᱯᱟᱥᱮᱡ ᱵᱟᱠᱚ ᱠᱩᱥᱤ ᱠᱚᱜᱼᱟ᱾ ᱟᱨ ᱚᱱᱠᱟ ᱞᱮᱠᱟᱛᱮ ᱥᱚᱢᱟᱡᱽ ᱨᱮᱫᱚ ᱟᱹᱰᱤ ᱢᱩᱥᱠᱤᱞ ᱯᱚᱨᱤᱥᱛᱷᱤᱛᱤ ᱨᱮ ᱩᱱᱤ ᱫᱚ ᱵᱚᱞᱚ ᱞᱮᱱᱟ᱾ ᱢᱮᱱᱠᱷᱟᱱ ᱱᱚᱣᱟ ᱦᱚᱸ ᱢᱤᱫᱴᱮᱡ ᱥᱟᱹᱨᱤᱭᱟᱜ ᱠᱟᱱᱟ᱾ ᱤᱥᱚᱨᱟᱜ ᱠᱟᱛᱷᱟ ᱨᱮᱵᱚᱱ ᱵᱟᱰᱟᱭ ᱧᱟᱢ ᱮᱫᱟ, ᱡᱟᱦᱟᱸᱭ ᱜᱮ ᱡᱩᱫᱤ ᱤᱥᱥᱚᱨ ᱡᱩᱫᱤ ᱵᱟᱪᱷᱟᱣᱮᱫ ᱠᱟᱱ ᱠᱷᱟᱡ, ᱤᱥᱥᱚᱨ ᱡᱟᱦᱟᱸᱭ ᱡᱩᱫᱤ ᱵᱟᱪᱷᱟᱣᱫᱮ ᱠᱟᱱ ᱠᱷᱟᱡ, ᱟᱭᱟᱜ ᱢᱚᱦᱤᱢᱟ ᱞᱟᱹᱜᱤᱫ ᱵᱟᱪᱷᱟᱣᱫᱮ ᱠᱟᱱ ᱠᱷᱟᱡ, ᱛᱚᱵᱮ ᱫᱚ ᱩᱱᱤᱭᱟᱜ ᱡᱤᱭᱚᱱ ᱨᱮ ᱱᱚᱝᱠᱟᱱᱟᱜ ᱚᱠᱟᱴᱟᱜ ᱫᱚ ᱵᱟᱢ ᱵᱩᱡᱽ ᱧᱟᱢ ᱫᱟᱲᱮᱭᱟᱜᱼᱟ, ᱥᱚᱢᱟᱡᱽ ᱨᱮ ᱞᱮᱠᱟᱛᱮ ᱚᱱᱟ ᱫᱚ ᱟᱛᱟᱝ ᱞᱮᱠᱟᱱᱟᱜ ᱡᱤᱱᱤᱥ ᱫᱚ ᱵᱟᱝ ᱠᱟᱱᱟ, ᱢᱮᱱᱠᱷᱟᱱ ᱚᱱᱟ ᱠᱚᱫᱚ ᱦᱩᱭᱩᱜᱼᱟ, ᱮᱱᱛᱮ ᱤᱥᱥᱚᱨ ᱜᱮ ᱚᱱᱟ ᱫᱚ ᱱᱮᱰᱟᱣ ᱠᱟᱫᱟᱭ᱾ ᱡᱟᱹᱨᱩᱲ ᱤᱥᱥᱚᱨ ᱵᱚᱱ ᱠᱩᱞᱤ ᱫᱟᱲᱮᱣᱟᱭᱟ᱾ ᱤᱥᱥᱚᱨ ᱠᱩᱞᱤᱭᱮ ᱫᱚ ᱟᱹᱰᱤ ᱟᱣᱥᱟᱱ ᱜᱮᱭᱟ, ᱪᱮᱫᱟᱜ ᱱᱚᱝᱠᱟ ᱦᱩᱭᱱᱟ? ᱢᱮᱱᱠᱷᱟᱱ ᱱᱚᱣᱟ ᱫᱚ ᱟᱨᱦᱚᱸ ᱵᱷᱟᱜᱮ ᱦᱩᱭᱩᱜᱼᱟ ᱡᱮ ᱟᱵᱚ ᱤᱥᱥᱚᱨ ᱵᱟᱝ ᱠᱩᱞᱤ ᱠᱟᱛᱮ ᱡᱩᱫᱤ ᱤᱥᱥᱚᱨ ᱚᱠᱟᱴᱟᱜ ᱪᱤᱠᱟᱭ ᱢᱮᱱᱮᱫ ᱠᱟᱱ, ᱚᱱᱟ ᱞᱟᱹᱜᱤᱫ ᱛᱮ ᱡᱩᱫᱤ ᱵᱚᱱ ᱥᱩᱯᱨᱩᱫ ᱞᱮᱱᱠᱷᱟᱡ, ᱚᱱᱟ ᱫᱚ ᱟᱹᱰᱤ ᱢᱚᱡᱽ ᱟᱨ ᱫᱟᱢᱟᱱᱟᱜ ᱥᱮ ᱵᱷᱟᱜᱮᱭᱟᱱᱟᱜ ᱡᱤᱱᱤᱥ ᱦᱩᱭ ᱫᱟᱲᱮᱭᱟᱜᱼᱟ᱾ ᱪᱮᱫᱟᱜ ᱡᱮ ᱤᱥᱥᱚᱨ ᱚᱠᱟᱴᱟᱜ ᱯᱚᱱᱛᱷᱟᱭ ᱪᱤᱠᱟᱣ ᱟᱠᱟᱫ, ᱚᱱᱟ ᱫᱚ ᱵᱷᱟᱜᱮ ᱨᱮᱭᱟᱜ ᱠᱟᱱ ᱜᱮᱭᱟ᱾ ᱚᱱᱟ ᱫᱚ ᱢᱟᱱᱣᱟ ᱡᱟᱹᱛ ᱠᱚ ᱞᱟᱹᱜᱤᱫ ᱵᱟᱧᱪᱟᱣ ᱠᱚ ᱨᱮᱭᱟᱜ ᱜᱮ ᱩᱱᱤᱭᱟᱜ ᱯᱚᱱᱛᱷᱟ ᱫᱚ ᱛᱟᱦᱮᱸ ᱠᱟᱱᱟ᱾ ᱟᱨ ᱚᱱᱟ ᱞᱟᱹᱜᱤᱫ ᱛᱮ ᱟᱭᱢᱟ ᱦᱚᱲ ᱩᱱᱤ ᱫᱚ ᱥᱮᱞᱮᱫ ᱠᱟᱜ ᱠᱚᱣᱟᱭ, ᱵᱟᱪᱷᱟᱣ ᱠᱟᱜ ᱠᱚᱣᱟᱭ᱾ ᱟᱨ ᱱᱚᱰᱮ ᱢᱟᱹᱨᱤᱭᱟᱹᱢ ᱩᱱᱤ ᱫᱚ ᱵᱟᱪᱷᱟᱣ ᱠᱟᱫᱮᱭᱟ᱾ ᱪᱮᱫ ᱟᱵᱚ ᱤᱥᱥᱚᱨᱟᱜ ᱯᱚᱱᱛᱷᱟ ᱨᱮ, ᱵᱟᱧᱪᱟᱣ ᱨᱮᱭᱟᱜ ᱢᱟᱨᱟᱝ ᱯᱚᱱᱛᱷᱟ ᱨᱮ ᱪᱮᱫ ᱟᱵᱚ ᱵᱚᱱ ᱥᱮᱞᱮᱫ ᱠᱟᱱᱟ? ᱥᱮ ᱚᱱᱟ ᱨᱮᱵᱚᱱ ᱥᱮᱞᱮᱫᱚᱜ ᱞᱟᱹᱜᱤᱫ ᱵᱚᱱ ᱥᱟᱯᱲᱟᱜ ᱜᱮᱭᱟ? ᱪᱮ ᱤᱥᱥᱚᱨ ᱡᱩᱫᱤ ᱚᱱᱠᱟᱱᱟᱜ ᱚᱠᱟᱴᱟᱜ ᱫᱚ ᱥᱚᱢᱟᱡᱽ ᱨᱮ ᱯᱟᱥᱮ ᱵᱟᱠᱚ ᱟᱛᱟᱝ ᱫᱟᱲᱮᱭᱟᱜ, ᱮᱱ ᱨᱮᱦᱚᱸ ᱚᱱᱠᱟᱱᱟᱜ ᱡᱤᱱᱤᱥ ᱪᱤᱠᱟᱭ ᱢᱮᱱᱮᱫ ᱠᱷᱟᱱ ᱟᱢᱟᱜ ᱡᱤᱵᱚᱱ ᱨᱮ, ᱤᱧᱟᱹᱜ ᱡᱤᱵᱚᱱ ᱨᱮ, ᱪᱮ ᱟᱵᱚ ᱵᱚᱱ ᱥᱟᱯᱲᱟᱣ ᱫᱟᱲᱮᱭᱟᱜᱼᱟ ᱡᱮ, "ᱦᱮᱸ ᱯᱨᱚᱵᱷᱩ, ᱟᱢ ᱚᱠᱟᱴᱟᱜ ᱮᱢ ᱪᱤᱠᱟᱢ ᱢᱮᱱᱮᱫ ᱠᱟᱱ, ᱢᱟ ᱤᱧᱟᱹᱜ ᱡᱤᱵᱚᱱ ᱦᱟᱛᱟᱣ ᱢᱮ"? ᱤᱥᱥᱚᱨᱟᱜ ᱠᱟᱛᱷᱟ ᱨᱮᱵᱚᱱ ᱯᱟᱲᱦᱟᱣ ᱧᱟᱢ ᱮᱫᱟ, ᱯᱨᱚᱵᱷᱩ ᱯᱟᱸᱡᱟᱭ ᱫᱚ ᱵᱟᱝ ᱟᱣᱥᱟᱱᱟ, ᱢᱩᱥᱠᱤᱞ ᱜᱮᱭᱟ᱾ ᱱᱚᱣᱟ ᱜᱮ ᱢᱟᱹᱨᱤᱭᱟᱢᱟᱜ ᱡᱤᱭᱚᱱ ᱨᱮᱭᱟᱜ ᱢᱤᱫᱴᱮᱡ ᱟᱹᱰᱤ ᱢᱟᱨᱟᱝ ᱪᱩᱱᱚᱣᱛᱤ ᱛᱟᱦᱮᱸ ᱠᱟᱱ ᱛᱟᱭᱟ᱾ ᱟᱨ ᱢᱤᱫᱴᱮᱡ ᱡᱤᱱᱤᱥ ᱵᱚᱱ ᱧᱟᱢ ᱮᱫᱟ, ᱚᱠᱟᱴᱟᱜ ᱫᱚ ᱢᱩᱪᱟᱹᱫ ᱨᱮᱵᱚᱱ ᱧᱟᱢ ᱮᱫᱟ, 38 ᱠᱟᱹᱞᱤ ᱨᱮ ᱚᱞ ᱟᱠᱟᱱᱟ, ᱟᱫᱚ ᱢᱟᱹᱨᱤᱭᱟᱢᱮ ᱢᱮᱱ ᱠᱮᱫᱟ, "ᱧᱮᱞ ᱢᱮ, ᱤᱧ ᱫᱚ ᱯᱨᱚᱵᱷᱩ ᱨᱮᱱ ᱠᱟᱹᱲᱢᱤ, ᱟᱢᱮᱢ ᱨᱚᱲ ᱠᱮᱫ ᱞᱮᱠᱟ ᱵᱟᱲᱮ ᱦᱩᱭᱩᱜ ᱢᱟ᱾" ᱠᱷᱟᱱ ᱫᱩᱛ ᱫᱚ ᱩᱱᱤ ᱴᱷᱮᱱ ᱠᱷᱚᱱᱮ ᱪᱟᱞᱟᱣ ᱮᱱᱟ᱾ ᱢᱮᱛᱟᱜ ᱢᱮ, ᱩᱱᱤᱭᱟᱜ ᱡᱤᱵᱚᱱ ᱫᱚ ᱥᱟᱹᱨᱤ ᱥᱟᱹᱨᱤ ᱥᱟᱯᱷᱟᱭᱮᱱ ᱛᱟᱭᱟ᱾ ᱩᱱᱤᱭᱟᱜ ᱡᱤᱵᱚᱱ ᱨᱮ ᱩᱱᱤ ᱫᱚ ᱤᱧ ᱥᱟᱯᱷᱟ ᱦᱚᱪᱚ ᱠᱟᱱᱟ, ᱚᱱᱟ ᱞᱟᱹᱜᱤᱫ ᱛᱮ ᱯᱟᱥᱮᱡ ᱩᱱᱤ ᱫᱚ ᱟᱴᱠᱟᱨᱮ ᱧᱟᱢ ᱠᱮᱫᱟ᱾ ᱡᱟᱹᱨᱩᱲ ᱚᱠᱟᱴᱟᱜ ᱩᱱᱤᱭᱟᱜ ᱡᱤᱵᱚᱱ ᱨᱮ ᱦᱩᱭᱩᱜ ᱠᱟᱱᱟ, ᱞᱟᱡᱟᱣ ᱯᱟᱲᱟ ᱨᱮᱭᱟᱜ ᱡᱤᱵᱚᱱ, ᱞᱟᱡᱟᱣ ᱯᱟᱲᱟ ᱨᱮᱭᱟᱜ ᱠᱟᱛᱷᱟ ᱦᱩᱭᱩᱜ ᱠᱟᱱᱟ, ᱥᱚᱢᱟᱡᱽ ᱨᱮᱭᱟᱜ ᱦᱤᱥᱟᱹᱵ ᱞᱮᱠᱟᱛᱮ ᱵᱚᱱ ᱢᱮᱱ ᱞᱮᱠᱷᱟᱡ᱾ ᱮᱱ ᱨᱮᱦᱚᱸ ᱡᱚᱛᱚ ᱦᱚᱲ ᱠᱚ ᱥᱟᱢᱟᱝ ᱨᱮ ᱩᱱᱤ ᱫᱚ ᱡᱚᱛᱚᱣᱟᱜ, ᱩᱱᱤ ᱫᱚ ᱟᱸᱡᱚᱢ ᱠᱟᱛᱮ ᱡᱚᱛᱚᱣᱟᱜ ᱪᱤᱠᱟᱭ ᱞᱟᱹᱜᱤᱫ ᱥᱟᱯᱲᱟᱜ ᱠᱟᱱᱟᱭ᱾ ᱩᱱᱤ ᱫᱚ ᱟᱭᱟᱜ ᱡᱤᱵᱚᱱ, ᱦᱚᱲ ᱪᱮᱫ ᱠᱚ ᱢᱮᱱᱟ, ᱪᱮᱫ ᱞᱮᱠᱟ ᱠᱚ ᱜᱟᱞᱢᱟᱨᱟᱣᱟ ᱤᱧ ᱞᱟᱹᱜᱤᱫ ᱛᱮ, ᱚᱱᱟ ᱠᱚ ᱵᱟᱭ ᱦᱩᱫᱤᱥ ᱵᱟᱲᱟ ᱞᱮᱫᱟ᱾ ᱩᱱᱤ ᱫᱚ ᱟᱭᱟᱜ ᱡᱤᱵᱚᱱᱮ ᱤᱥᱚᱨᱟᱜ ᱛᱤᱨᱮ ᱡᱤᱢᱟᱹ ᱠᱮᱫᱟᱭ᱾ ᱪᱮᱫᱟᱜ? ᱤᱥᱚᱨᱟᱜ ᱦᱩᱠᱩᱢ ᱵᱟᱛᱟᱣ ᱞᱟᱹᱜᱤᱫ ᱛᱮ ᱩᱱᱤ ᱫᱚ ᱥᱩᱯᱨᱩᱛ ᱮᱱᱟ᱾ ᱤᱥᱚᱨᱟᱜ ᱥᱟᱱᱟ ᱯᱩᱨᱟᱹᱣ ᱞᱟᱹᱜᱤᱫ ᱛᱮ ᱩᱱᱤ ᱫᱚ ᱥᱩᱯᱨᱩᱛ ᱮᱱᱟ᱾ ᱚᱱᱟ ᱤᱭᱟᱹᱛᱮ ᱤᱥᱚᱨ ᱫᱚ ᱩᱱᱤᱭᱟᱜ ᱡᱤᱵᱚᱱᱮ ᱟᱛᱟᱝ ᱠᱮᱫᱟ᱾ ᱤᱥᱚᱨ ᱫᱚ ᱢᱟᱨᱤᱭᱟᱢᱟᱜ ᱡᱤᱭᱚᱱ ᱦᱟᱛᱟᱣ ᱠᱟᱛᱮ ᱩᱱᱤᱭᱟᱜ ᱡᱤᱵᱚᱱ ᱦᱚᱛᱮ ᱛᱮ ᱟᱭᱟᱜ ᱢᱟᱨᱟᱝ ᱠᱟᱹᱢᱤᱭᱮ ᱥᱚᱫᱚᱨ ᱠᱮᱫᱟ᱾ ᱫᱷᱟᱹᱨᱛᱤ ᱨᱮᱱ ᱵᱟᱵᱟᱧᱪᱟᱣᱤᱡ ᱱᱚᱣᱟ ᱫᱷᱟᱹᱨᱛᱤ ᱛᱮᱭᱮ ᱠᱩᱞ ᱠᱮᱫᱮᱭᱟ ᱩᱱᱤᱭᱟᱜ ᱡᱤᱵᱚᱱ ᱦᱚᱛᱮ ᱛᱮ᱾ ᱛᱤᱦᱤᱧ ᱱᱚᱣᱟ ᱡᱤᱱᱤᱥ ᱜᱮ ᱟᱵᱚ ᱠᱚ ᱞᱟᱹᱜᱤᱫ ᱦᱚᱸ ᱢᱮᱱᱟᱜᱼᱟ᱾ ᱛᱤᱦᱤᱧ ᱤᱥᱚᱨ ᱩᱱᱤ ᱠᱷᱚᱡᱚᱜ ᱠᱟᱱᱟ ᱡᱮᱢᱚᱱ ᱟᱵᱚ ᱦᱚᱸ ᱟᱯᱱᱟᱨᱟᱜ ᱡᱤᱵᱚᱱ ᱩᱱᱤᱭᱟᱜ ᱛᱤᱨᱮ ᱵᱚᱱ ᱡᱤᱢᱟᱹᱭ᱾ ᱩᱱ ᱚᱠᱛᱮ ᱨᱮᱦᱚᱸ ᱛᱤᱨᱮ ᱯᱟᱥᱮ ᱡᱟᱦᱟᱱ ᱡᱤᱱᱤᱥ ᱠᱚ ᱯᱟᱥᱮ ᱥᱚᱢᱟᱡᱽ ᱥᱮᱫ ᱞᱮᱠᱟᱛᱮ ᱚᱱᱟ ᱫᱚ ᱯᱟᱥᱮ ᱵᱟᱠᱚ ᱟᱛᱟᱝ ᱫᱟᱲᱮᱭᱟᱜᱼᱟ᱾ ᱥᱚᱢᱟᱡᱽ ᱥᱮᱫ ᱞᱮᱠᱟᱛᱮ ᱚᱱᱟ ᱫᱚ, ᱱᱤᱭᱚᱢ ᱞᱮᱠᱟᱛᱮ ᱚᱱᱟ ᱫᱚ ᱯᱟᱥᱮ ᱵᱟᱹᱱᱩᱜᱼᱟ᱾ ᱢᱮᱱᱠᱷᱟᱱ ᱤᱥᱚᱨᱟᱜ ᱡᱩᱫᱤ ᱯᱚᱱᱛᱷᱟ ᱦᱮᱱᱟᱜ ᱠᱷᱟᱡ, ᱤᱥᱚᱨᱟᱜ ᱡᱩᱫᱤ ᱡᱳᱡᱚᱱᱟ ᱦᱮᱱᱟᱜ ᱠᱷᱟᱡ, ᱛᱚᱵᱮ ᱚᱱᱟ ᱭᱳᱡᱚᱱᱟ ᱨᱮᱫᱚ ᱥᱮᱞᱮᱫᱚᱜ ᱟᱹᱰᱤ ᱡᱟᱹᱨᱩᱲ ᱜᱮᱭᱟ᱾ ᱛᱤᱨᱮ ᱟᱵᱚ ᱟᱯᱱᱟᱨᱟᱜ ᱡᱤᱵᱚᱱ ᱤᱥᱚᱨᱟᱜ ᱦᱩᱠᱩᱢ ᱵᱟᱛᱟᱣ ᱞᱟᱹᱜᱤᱫ ᱛᱮᱵᱚᱱ ᱥᱩᱯᱨᱩᱛᱟ, ᱛᱤᱨᱮ ᱟᱯᱱᱟᱨᱟᱜ ᱡᱤᱭᱚᱱ ᱤᱥᱚᱨᱟᱜ ᱥᱟᱱᱟ ᱯᱩᱨᱟᱹᱣ ᱞᱟᱹᱜᱤᱫ ᱛᱮᱵᱚᱱ ᱥᱩᱯᱨᱩᱛᱟ, ᱩᱱ ᱨᱮᱜᱮ ᱤᱥᱚᱨ ᱫᱚ ᱟᱵᱚᱣᱟᱜ ᱡᱤᱭᱚᱱᱮ ᱤᱥᱛᱮᱢᱟᱞ ᱫᱟᱲᱮᱭᱟᱜᱼᱟ, ᱟᱵᱚᱣᱟᱜ ᱡᱤᱭᱚᱱ ᱞᱟᱲᱪᱟᱲ ᱞᱟᱹᱜᱤᱫ, ᱟᱭᱟᱜ ᱢᱚᱦᱤᱢᱟ ᱨᱮ ᱥᱮᱞᱮᱫ ᱞᱟᱹᱜᱤᱫ ᱟᱵᱚᱣᱟᱜ ᱡᱤᱭᱚᱱᱮ ᱦᱟᱛᱟᱣ ᱫᱟᱲᱮᱭᱟᱜᱼᱟ᱾ ᱪᱮ ᱟᱵᱚ ᱵᱚᱱ ᱥᱟᱯᱲᱟᱜ ᱠᱟᱱᱟ? ᱪᱮ ᱟᱵᱚ ᱵᱚᱱ ᱱᱮᱥᱟᱜ ᱢᱟᱨᱟᱝ ᱫᱤᱱ ᱨᱮ ᱤᱥᱚᱨ ᱡᱟᱦᱟᱱᱟᱜ ᱚᱱᱠᱟᱱᱟᱜ ᱠᱟᱹᱢᱤ ᱟᱵᱚᱣᱟᱜ ᱡᱤᱭᱚᱱ ᱦᱚᱛᱮ ᱛᱮ ᱯᱩᱨᱟᱹᱣ ᱢᱮᱱᱮᱫ ᱠᱟᱱ ᱠᱷᱟᱡ, ᱪᱮ ᱚᱱᱟ ᱞᱟᱹᱜᱤᱫ ᱛᱮᱵᱚᱱ ᱥᱟᱯᱲᱟᱣ ᱫᱟᱲᱮᱭᱟᱜᱼᱟ? ᱪᱮ ᱚᱱᱟ ᱞᱟᱹᱜᱤᱫ ᱛᱮ ᱟᱵᱚ ᱵᱚᱱ ᱥᱩᱯᱨᱩᱛᱚᱜᱼᱟ? ᱩᱱᱤᱭᱟᱜ ᱦᱩᱠᱩᱢ ᱵᱟᱛᱟᱣ ᱞᱟᱹᱜᱤᱫ ᱛᱮᱵᱚᱱ ᱥᱩᱯᱨᱩᱛᱚᱜᱼᱟ? ᱫᱤᱥᱟᱹᱭ ᱢᱟᱵᱚᱱ, ᱢᱟᱨᱤᱭᱟᱢ ᱞᱟᱹᱜᱤᱫ ᱟᱹᱰᱤ ᱢᱩᱥᱠᱤᱞ ᱛᱟᱦᱮᱸ ᱠᱟᱱᱟ ᱱᱚᱣᱟ ᱡᱤᱱᱤᱥ ᱟᱛᱟᱝ᱾ ᱦᱚᱲ ᱪᱮᱫ ᱠᱚ ᱢᱮᱱᱟ, ᱥᱚᱢᱟᱡᱽ ᱨᱮᱱ ᱦᱚᱲ ᱪᱮᱫ ᱠᱚ ᱢᱮᱱᱟ, ᱤᱧ ᱤᱧ ᱚᱠᱚᱭ ᱥᱟᱶᱛᱮ ᱤᱧᱟᱹᱜ ᱦᱚᱨᱚᱜ ᱦᱩᱭ ᱠᱟᱱ, ᱩᱱᱤ ᱪᱮᱫ ᱮ ᱢᱤᱛᱟᱹᱧᱟ? ᱢᱤᱫᱴᱮᱡ ᱦᱟᱢᱟᱞ ᱦᱚᱲᱢᱚ ᱦᱩᱭ ᱞᱮᱱ ᱠᱷᱟᱡ ᱦᱚᱲ ᱪᱮᱫ ᱠᱚ ᱜᱟᱞᱢᱟᱨᱟᱣᱟ, ᱪᱮᱫ ᱞᱮᱠᱟ ᱠᱚ ᱢᱮᱱᱟ? ᱚᱱᱟ ᱦᱩᱫᱤᱥ ᱛᱮ ᱩᱱᱤ ᱫᱚ ᱱᱚᱣᱟ ᱵᱟᱭ ᱢᱮᱱ ᱞᱮᱫᱟ, "ᱯᱨᱚᱵᱷᱩ, ᱵᱟᱝ, ᱤᱧ ᱫᱚ ᱱᱚᱣᱟ ᱵᱟᱹᱧ ᱪᱤᱠᱟ ᱫᱟᱲᱮᱭᱟᱜᱼᱟ, ᱤᱧ ᱥᱟᱶ ᱛᱮᱫᱚ ᱟᱞᱚᱢ ᱪᱤᱠᱟᱭᱟ, ᱤᱧ ᱦᱚᱛᱮ ᱛᱮᱫᱚ ᱟᱞᱚᱢ ᱡᱟᱦᱟᱱᱟᱜ ᱟᱢᱟᱜ ᱴᱷᱚᱱᱚᱠ ᱨᱮᱭᱟᱜ ᱠᱟᱹᱢᱤ ᱫᱚ ᱟᱞᱚᱢ ᱪᱤᱠᱟᱭᱟ", ᱚᱱᱟ ᱡᱤᱱᱤᱥ ᱫᱚ ᱵᱟᱭ ᱢᱮᱱ ᱞᱮᱫᱟ᱾ ᱵᱤᱪᱠᱚᱢ ᱩᱱᱤ ᱫᱚ ᱥᱩᱯᱨᱩᱛ ᱮᱱᱟ᱾ ᱤᱥᱚᱨᱟᱜ ᱦᱩᱠᱩᱢ ᱵᱟᱛᱟᱣ ᱞᱟᱹᱜᱤᱫ ᱛᱮ ᱥᱩᱯᱨᱩᱛ ᱮᱱᱟ, ᱟᱭᱟᱜ ᱡᱤᱵᱚᱱᱮ ᱮᱢ ᱠᱮᱫᱟ᱾ ᱛᱚᱵᱮ ᱮᱱᱮᱜᱮ ᱤᱥᱚᱨ ᱫᱚ ᱩᱱᱤᱭᱮ ᱟᱭᱟᱜ ᱢᱚᱦᱤᱢᱟ ᱞᱟᱹᱜᱤᱫ ᱞᱟᱲᱪᱟᱲ ᱠᱮᱫᱮᱭᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱟᱵᱚ ᱦᱚᱸ ᱤᱥᱚᱨ ᱨᱮ ᱞᱟᱲᱪᱟᱲ ᱞᱟᱹᱜᱤᱫ ᱮ ᱢᱮᱱᱮᱫ ᱠᱟᱱᱟ᱾ ᱟᱵᱚᱣᱟᱜ ᱡᱤᱭᱚᱱᱮ ᱟᱛᱟᱝ ᱮ ᱢᱮᱱ ᱮᱫᱟ ᱟᱨ ᱞᱟᱲᱪᱟᱲ ᱞᱟᱹᱜᱤᱫ ᱠᱩᱨᱩᱢᱩᱴᱩᱭᱮᱫᱟ᱾ ᱪᱮᱫ ᱟᱵᱚ ᱵᱚᱱ ᱥᱟᱯᱲᱟᱣ ᱫᱟᱲᱮᱭᱟᱜᱼᱟ? ᱩᱱᱤᱭᱟᱜ ᱦᱩᱠᱩᱢ ᱵᱚᱱ ᱵᱟᱛᱟᱣᱮᱫ ᱠᱟᱱᱟ? ᱪᱮᱫ ᱩᱱᱤᱭᱟᱜ ᱥᱟᱱᱟ ᱯᱩᱨᱟᱹᱣ ᱞᱟᱹᱜᱤᱫ ᱛᱮᱵᱚᱱ ᱠᱩᱨᱩᱢᱩᱴᱩᱭᱮᱫ ᱠᱟᱱᱟ? ᱡᱩᱫᱤ ᱵᱚᱱ ᱠᱩᱨᱩᱢᱩᱴᱩᱭᱮᱫ ᱠᱟᱱ ᱠᱷᱟᱡ, ᱟᱹᱰᱤ ᱢᱟᱨᱟᱝ ᱠᱟᱛᱷᱟ ᱠᱟᱱᱟ᱾ ᱡᱩᱫᱤ ᱵᱟᱵᱚᱱ ᱠᱩᱨᱩᱢᱩᱴᱩᱭᱮᱫ ᱠᱟᱱ ᱠᱷᱟᱡ, ᱫᱮᱞᱟ ᱩᱱᱤᱭᱟᱜ ᱛᱤᱨᱮ ᱵᱚᱱ ᱡᱤᱢᱟᱹᱜᱼᱟ ᱟᱨ ᱚᱠᱟᱴᱟᱜ ᱩᱱᱤᱭ ᱢᱮᱱ ᱡᱚᱝ ᱮᱫ ᱠᱟᱱ, ᱚᱱᱟ ᱡᱤᱱᱤᱥ ᱵᱚᱱ ᱪᱤᱠᱟᱭᱟ᱾ ᱤᱥᱚᱨ ᱟᱵᱚᱭ ᱵᱷᱚᱲ ᱵᱚᱱ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ᱾ ᱱᱤᱭᱟᱹ ᱦᱩᱰᱤᱧ ᱠᱟᱛᱷᱟ ᱦᱚᱛᱮ ᱛᱮ ᱚᱠᱟ ᱠᱚ ᱠᱟᱛᱷᱟ ᱟᱢᱮᱢ ᱫᱤᱥᱟᱹ ᱦᱚᱪᱚ ᱟᱠᱟᱫ ᱞᱮᱭᱟ, ᱚᱱᱟ ᱞᱟᱹᱜᱤᱫ ᱛᱮᱞᱮ ᱥᱟᱨᱦᱟᱣ ᱢᱮ ᱠᱟᱱᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱢᱟᱨᱤᱭᱟᱢᱟᱜ ᱡᱤᱵᱚᱱ ᱨᱮ ᱚᱠᱟᱴᱟᱜ ᱥᱚᱝᱜᱷᱚᱨᱥ ᱛᱟᱦᱮᱸ ᱠᱟᱱᱟ, ᱚᱠᱟᱴᱟᱜ ᱪᱩᱱᱚᱣᱛᱤ ᱛᱟᱦᱮᱸ ᱠᱟᱱᱟ, ᱤᱱᱟᱹ ᱪᱩᱱᱚᱣᱛᱤ ᱜᱮ ᱟᱢ ᱫᱚ ᱟᱞᱮ ᱠᱚᱣᱟᱜ ᱡᱤᱭᱚᱱ ᱨᱮᱦᱚᱸᱢ ᱥᱚᱫᱚᱨᱮᱫ ᱠᱟᱱᱟ ᱟᱨᱮᱢ ᱢᱮᱱᱮᱫ ᱠᱟᱱᱟ, "ᱫᱮᱞᱟ ᱤᱧ ᱯᱟᱸᱡᱟᱭᱤᱧ ᱢᱮ, ᱤᱧ ᱚᱠᱟᱴᱟᱜ ᱤᱧ ᱢᱮᱱᱮᱫ ᱠᱟᱱ ᱚᱱᱟ ᱪᱤᱠᱟᱭ ᱢᱮ᱾" ᱯᱨᱚᱵᱷᱩ, ᱜᱚᱲᱚ ᱟᱞᱮ ᱢᱮ, ᱡᱮᱢᱚᱱ ᱚᱱᱟ ᱞᱮ ᱵᱟᱰᱟᱭ ᱧᱟᱢ ᱫᱟᱲᱮᱭᱟᱜ ᱟᱨ ᱵᱟᱰᱟᱭ ᱧᱟᱢ ᱠᱟᱛᱮ ᱟᱢᱟᱜ ᱥᱟᱱᱟ ᱞᱮᱠᱟᱛᱮ ᱡᱮᱢᱚᱱ ᱞᱮ ᱟᱞᱮᱭᱟᱜ ᱡᱤᱭᱚᱱ ᱞᱮ ᱥᱩᱯᱨᱩᱫ ᱫᱟᱲᱮᱭᱟᱜ, ᱚᱱᱟ ᱞᱟᱹᱜᱤᱫ ᱛᱮ ᱟᱢ ᱜᱮ ᱜᱚᱲᱚ ᱟᱞᱮ ᱢᱮ, ᱵᱷᱚᱨ ᱟᱞᱮ ᱢᱮ᱾ ᱯᱨᱚᱵᱷᱩ, ᱫᱟᱭᱟ ᱟᱞᱮ ᱢᱮ᱾ ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ ᱟᱨ ᱞᱮ ᱠᱚᱭᱮᱜ ᱠᱟᱱᱟ, ᱡᱮᱢᱚᱱ ᱱᱮᱥᱟᱜ ᱢᱟᱨᱟᱝ ᱫᱤᱱ ᱨᱮᱭᱟᱜ ᱡᱚᱛᱚ ᱞᱮᱠᱟᱱᱟᱜ ᱥᱟᱯᱲᱟᱣ ᱡᱟᱨᱣᱟᱜ ᱨᱮ ᱟᱢ ᱜᱮᱢ ᱜᱚᱲᱚ ᱞᱮᱭᱟ, ᱡᱮᱢᱚᱱ ᱟᱢᱟᱜ ᱥᱟᱱᱟ ᱞᱮ ᱯᱩᱨᱟᱹᱣ, ᱟᱢᱟᱜ ᱥᱟᱱᱟ ᱞᱮᱠᱟ ᱛᱮᱞᱮ ᱛᱟᱲᱟᱢ ᱫᱟᱲᱮᱭᱟᱜ᱾ ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ᱾ ᱠᱚᱭᱮᱜ ᱠᱟᱱᱟᱞᱮ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ, ᱟᱢᱮᱱ᱾ ᱡᱚᱛᱚ ᱠᱚ ᱡᱚᱦᱟᱨ᱾